ᱥᱟᱱᱟᱢ ᱠᱚ ᱡᱚᱦᱟᱨ᱾ ᱤᱧ ᱱᱤᱛᱚᱜ ᱢᱤᱱᱟᱹᱧᱟ ᱴᱷᱟᱹᱠᱩᱨᱢᱩᱸᱰᱟᱹ ᱨᱮᱱᱟᱝ, ᱢᱚᱭᱩᱨᱵᱷᱚᱸᱡᱽ ᱡᱮᱞᱟ ᱴᱷᱟᱹᱠᱩᱨᱢᱩᱸᱰᱟᱹ ᱵᱞᱚᱠ ᱨᱮ᱾ ᱛᱮᱦᱮᱧ ᱫᱚ 29 ᱱᱚᱵᱷᱮᱢᱵᱚᱨ ᱠᱟᱱᱟ, ᱡᱟᱦᱟᱸ ᱠᱤ ᱢᱟᱥᱟ ᱟᱨᱢᱤ ᱯᱟᱥᱴᱟ ᱠᱷᱚᱱ ᱢᱚᱭᱩᱨᱵᱷᱚᱸᱡᱽ ᱡᱟᱠᱟᱛ ᱵᱚᱱᱫ ᱨᱮᱱᱟᱝ ᱦᱚᱦᱚ ᱛᱟᱦᱮᱸ ᱠᱟᱱᱟ᱾ ᱚᱱᱟ ᱦᱚᱦᱚ ᱛᱮ ᱛᱮᱦᱮᱧ ᱴᱷᱟᱹᱠᱩᱨᱢᱩᱸᱰᱟᱹ ᱵᱞᱚᱠ ᱨᱮᱦᱚᱸ ᱵᱚᱱᱫ ᱠᱚ ᱯᱟᱞᱚᱱᱮᱜᱼᱟ᱾ ᱱᱚᱰᱮ ᱛᱮᱦᱮᱧ ᱡᱟᱦᱟᱸ ᱧᱮᱞᱚᱜ ᱠᱟᱱᱟ, ᱴᱷᱟᱹᱠᱩᱨᱢᱩᱸᱰᱟᱹ ᱵᱞᱚᱠ ᱨᱮᱭᱟᱜ ᱥᱟᱱᱟᱢ ᱫᱚᱠᱟᱱ ᱵᱟᱡᱟᱨ, ᱥᱠᱩᱞ, ᱠᱚᱞᱮᱡᱽ, ᱵᱞᱚᱠ, ᱛᱚᱦᱥᱤᱞ, ᱠᱳᱨᱴ ᱠᱚᱪᱟᱹᱨᱤ ᱮᱢᱟᱱ ᱠᱚ ᱡᱮᱛᱮᱭᱟᱜ ᱵᱚᱱᱫ ᱟᱠᱟᱱᱟ᱾ ᱛᱚᱵᱮ ᱱᱚᱰᱮ ᱤᱧ ᱥᱟᱞᱟᱜ ᱠᱤᱪᱷᱤ ᱜᱟᱱ ᱡᱟᱦᱟᱸᱭ ᱠᱚ ᱵᱚᱱᱫ ᱨᱮᱠᱚ ᱥᱟᱹᱢᱤᱞ ᱟᱠᱟᱱᱟ, ᱩᱱᱠᱩ ᱠᱚ ᱢᱮᱱᱟᱜ ᱠᱚᱣᱟ᱾ ᱩᱱᱠᱩ ᱠᱚ ᱱᱟᱥᱮᱱᱟᱜ ᱵᱚ ᱠᱩᱞᱤ ᱵᱟᱲᱟ ᱧᱚᱜ ᱠᱚᱣᱟ, ᱪᱮᱫ ᱞᱟᱹᱜᱤᱫ, ᱪᱮᱫ ᱠᱚ ᱫᱟᱹᱵᱤ ᱠᱚ ᱛᱟᱠᱚ ᱛᱟᱦᱮᱸ ᱠᱟᱱᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ ᱟᱨ ᱛᱮᱦᱮᱧ ᱪᱮᱫ ᱪᱤᱠᱟᱹ? ᱤᱧ ᱫᱚ ᱨᱟᱢᱪᱚᱸᱫᱽᱨᱚ ᱵᱚᱫᱽᱨᱟ᱾ ᱟᱫᱚ ᱟᱞᱮᱭᱟᱜ ᱰᱤᱢᱟᱱᱰ ᱪᱮᱫᱟᱜ ᱪᱤ ᱥᱟᱱᱛᱟᱲᱤ ᱟᱫᱚ ᱦᱚ ᱢᱩᱱᱰᱟᱨᱤ ᱵᱷᱟᱥᱟ ᱳᱰᱤᱥᱟ ᱨᱮ ᱫᱤᱛᱤᱭᱚ ᱨᱟᱡᱽᱡᱚ ᱵᱷᱟᱥᱟ ᱢᱟᱱᱱᱚᱛᱟ ᱱᱟᱢᱮ ᱞᱟᱹᱜᱤᱫ ᱪᱮ ᱫᱟᱹᱵᱤ ᱛᱟᱦᱮᱱᱟ ᱟᱞᱮ᱾ ᱱᱤᱱᱟᱹ ᱪᱤ ᱞᱮᱠᱟᱛᱮ ᱱᱤᱱᱟᱹ ᱚᱥᱴᱚᱢ ᱚᱱᱩᱥᱩᱪᱤ ᱨᱮ ᱦᱚ ᱵᱷᱟᱥᱟ ᱚᱸᱰᱮ ᱢᱩᱱᱰᱟᱨᱤ ᱵᱷᱟᱥᱟ ᱥᱟᱢᱤᱞᱚᱜ ᱠᱟ᱾ ᱤᱱᱟᱹ ᱟᱞᱮᱭᱟᱜ ᱫᱟᱹᱵᱤ᱾ ᱟᱵᱚ ᱪᱤ ᱟᱞᱮ ᱟᱵᱚ ᱦᱚ ᱠᱚᱣᱟᱜ ᱠᱟᱡᱤ ᱪᱤ ᱟᱵᱚ ᱦᱚ ᱠᱚᱣᱟᱜ ᱞᱤᱯᱤ ᱪᱤ ᱞᱮᱠᱟ ᱟᱹᱰᱤᱭᱟ, ᱤᱱᱟᱹ ᱦᱤᱥᱟᱹᱵ ᱛᱮ ᱟᱡ ᱛᱤᱥᱤᱝ, ᱢᱟᱱᱮ ᱟᱵᱚ ᱢᱟᱱᱮ ᱦᱚ ᱵᱷᱟᱥᱟ ᱚᱥᱴᱚᱢ ᱚᱱᱩᱥᱩᱪᱤ ᱨᱮ ᱠᱟᱭ ᱥᱟᱢᱤᱞ ᱛᱟᱱᱟ᱾ ᱱᱚᱣᱟ ᱢᱟ ᱱᱟᱦᱟᱜ ᱦᱚ ᱵᱷᱟᱥᱟ ᱡᱟᱦᱟᱸ ᱮᱡᱩᱠᱮᱥᱚᱱ ᱨᱮᱭᱟᱜ ᱨᱟᱭᱤᱴ ᱠᱟᱱᱟ, ᱡᱟᱦᱟᱸᱭ ᱡᱟᱦᱟᱸ ᱱᱟᱦᱟᱜ ᱢᱟᱛᱨᱩ ᱵᱷᱟᱥᱟ ᱛᱟᱭ, ᱚᱱᱟ ᱫᱚ ᱱᱤᱦᱟᱹᱛᱤ ᱠᱟᱹᱡ ᱜᱤᱫᱽᱨᱟᱹ ᱪᱮ ᱥᱮᱬᱟ ᱜᱤᱫᱽᱨᱟᱹ ᱟᱡ ᱫᱚ ᱢᱟᱛᱨᱩ ᱵᱷᱟᱥᱟ ᱛᱮᱜᱮ ᱚᱞᱚᱜ ᱨᱮᱭᱟᱜ ᱚᱫᱷᱤᱠᱟᱨ ᱛᱟᱭ ᱢᱮᱱᱟᱜᱼᱟ᱾ ᱥᱚᱝᱵᱤᱫᱷᱟᱱ ᱨᱮ ᱚᱱᱟ ᱫᱚ ᱚᱞ ᱟᱠᱟᱱᱟ, ᱮᱱᱛᱮ ᱨᱮᱦᱚᱸ ᱟᱵᱚ ᱠᱚ ᱮᱲᱮᱭᱮᱫ ᱵᱚᱱᱟ᱾ ᱤᱱᱟᱹᱜᱮ ᱥᱚᱨᱠᱟᱨ ᱛᱟᱨ ᱟᱵᱚ ᱫᱟᱹᱵᱤ ᱛᱟᱭᱤᱱᱮ, ᱱᱮᱱ ᱦᱚ ᱵᱷᱟᱥᱟ ᱚᱸᱰᱮ ᱢᱩᱱᱰᱟᱨᱤ ᱵᱷᱟᱥᱟ ᱚᱸᱰᱮ ᱥᱟᱱᱛᱟᱲᱤ ᱵᱷᱟᱥᱟ ᱮᱥᱩ ᱟᱸᱡᱟ ᱛᱮ ᱟᱸᱡᱟ ᱥᱠᱩᱞ ᱠᱚᱞᱮᱡᱽ ᱠᱷᱮᱛᱨᱚ ᱨᱮ ᱯᱟᱲᱦᱟᱣ ᱞᱟᱹᱜᱩ ᱦᱚᱵᱟᱱ ᱠᱟ, ᱤᱱᱟᱹ ᱟᱞᱮᱭᱟᱜ ᱫᱟᱹᱵᱤ᱾ ᱟᱹᱰᱤ ᱥᱟᱨᱦᱟᱣ᱾ ᱟᱨ ᱢᱤᱫ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱦᱚᱸᱵᱚ ᱠᱩᱞᱤ ᱠᱤᱱᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱱᱤᱢᱟᱭ ᱢᱟᱹᱡᱷᱤ, ᱟᱹᱛᱩ ᱠᱩᱪᱟᱹᱭ ᱠᱩᱫᱩᱨ, ᱯᱳᱥᱴ ᱠᱷᱚᱫᱢᱚᱱ, ᱛᱷᱟᱱᱟ ᱴᱷᱟᱠᱩᱨᱢᱩᱸᱰᱟ, ᱡᱮᱞᱟ ᱢᱚᱭᱩᱨᱵᱷᱚᱸᱡᱽ᱾ ᱟᱪᱪᱷᱟ᱾ ᱟᱞᱮ ᱵᱚᱱᱫ ᱟᱠᱟᱫᱼᱟ ᱡᱮ ᱥᱟᱱᱛᱟᱲ ᱵᱷᱟᱥᱟ ᱚᱞᱪᱤᱠᱤ ᱳᱰᱤᱥᱟ ᱨᱮ ᱫᱤᱛᱤᱭᱚ ᱨᱟᱡᱽᱡᱚ ᱵᱷᱟᱥᱟ ᱢᱟᱱᱱᱚᱛᱟ ᱧᱟᱢ ᱢᱟ, ᱟᱨ ᱦᱚ, ᱢᱩᱱᱰᱟᱨᱤ, ᱵᱷᱩᱢᱤᱡᱚ ᱵᱷᱟᱥᱟ ᱠᱚ 8 ᱥᱤᱰᱩᱞ ᱨᱮ ᱥᱟᱢᱤᱞᱚᱜ ᱢᱟ ᱥᱟᱝᱵᱤᱫᱷᱟᱱᱤᱠ ᱨᱮ᱾ ᱚᱱᱟ ᱵᱟᱨᱮᱛᱮ ᱛᱮᱦᱮᱧᱟᱜ ᱵᱚᱱᱫ ᱜᱷᱳᱥᱚᱱᱟ ᱟᱠᱟᱱᱟ, ᱚᱱᱟ ᱛᱮᱞᱮ ᱪᱷᱩᱴᱟᱹᱣ ᱟᱠᱟᱱᱟ᱾ ᱥᱚᱨᱠᱟᱨ ᱵᱟᱨᱚᱢᱵᱟᱨ ᱫᱟᱹᱵᱤ ᱛᱩᱞᱩᱡ, ᱮᱱᱛᱮ ᱨᱮᱦᱚᱸ ᱟᱯᱮ ᱠᱚᱣᱟᱜ ᱨᱚᱲ ᱪᱮᱫ ᱵᱟᱭ ᱟᱸᱡᱚᱢᱟ, ᱱᱚᱣᱟ ᱤᱫᱤ ᱠᱟᱛᱮ ᱪᱮᱫ ᱵᱤᱱ ᱞᱟᱹᱭᱟ? ᱱᱚᱣᱟ ᱤᱫᱤ ᱠᱟᱛᱮ ᱢᱟ ᱞᱟᱡᱟᱣ ᱥᱟᱦᱟᱨ ᱠᱟᱛᱷᱟ ᱠᱟᱱᱟ᱾ ᱥᱚᱨᱠᱟᱨ ᱱᱚᱰᱮ ᱟᱡ ᱨᱤᱱ ᱯᱚᱨᱡᱟ ᱞᱮᱠᱟ ᱵᱟᱭ ᱵᱷᱟᱹᱵᱤᱭᱮᱫ ᱵᱚᱱᱟ ᱟᱵᱚ ᱟᱹᱫᱤᱵᱟᱹᱥᱤ ᱠᱚ᱾ ᱠᱤᱱᱛᱩ ᱵᱟᱨᱚᱢᱵᱟᱨ ᱥᱚᱝᱜᱷᱚᱨᱥᱚ ᱦᱩᱭᱩᱜ ᱠᱟᱱ ᱨᱮᱦᱚᱸ ᱜᱮ, ᱪᱮ ᱟᱡᱟᱜ ᱞᱩᱛᱩᱨ ᱨᱮ ᱵᱟᱨᱚᱢᱵᱟᱨ ᱵᱚᱱ ᱚᱞ ᱛᱚᱞ ᱠᱟᱛᱮ ᱛᱟᱠᱮᱨ ᱵᱚᱱ ᱮᱢᱮᱫ ᱨᱮᱦᱚᱸ ᱜᱮ ᱟᱵᱚᱣᱟᱜ ᱵᱟᱭ ᱜᱨᱚᱦᱚᱬᱮᱜᱼᱟ᱾ ᱠᱤᱱᱛᱩ ᱥᱟᱝᱵᱤᱫᱷᱟᱱᱤᱠ ᱨᱮᱭᱟᱜ ᱠᱟᱹᱱᱩᱱ ᱦᱤᱥᱟᱹᱵ ᱛᱮ ᱥᱟᱝᱵᱤᱫᱷᱟᱱᱤᱠ ᱨᱮ ᱡᱟᱦᱟᱸ ᱞᱮᱠᱟ ᱟᱵᱚᱣᱟᱜ ᱵᱷᱟᱜᱚ ᱢᱮᱱᱟᱜ ᱛᱟᱵᱚᱱ, ᱚᱱᱟ ᱞᱮᱠᱟᱛᱮ ᱥᱚᱨᱠᱟᱨ ᱟᱵᱚ ᱩᱛᱛᱚᱨᱟᱫᱷᱤᱠᱟᱨᱤ ᱵᱟᱭ ᱫᱚᱦᱚᱭᱮᱫ ᱵᱚᱱᱟ᱾ ᱟᱹᱰᱤᱜᱟᱱ ᱥᱚᱝᱜᱚᱴᱷᱚᱱ ᱜᱮ ᱱᱚᱰᱮ ᱥᱟᱢᱤᱞ ᱢᱮᱱᱟᱜ ᱠᱚᱣᱟ᱾ ᱤᱠᱷᱟᱹᱱ ᱟᱥᱮᱠᱟ ᱡᱟᱦᱟᱸᱭ ᱜᱮ ᱢᱮᱱᱚᱜ ᱠᱟᱱᱟ, ᱥᱟᱱᱛᱟᱲ ᱥᱮᱪᱮᱫ ᱞᱟᱠᱪᱟᱨ ᱥᱮᱢᱞᱮᱫ ᱢᱟᱰᱣᱟ, ᱩᱱᱠᱩ ᱨᱤᱱ ᱜᱟᱶᱛᱟ ᱨᱤᱱ ᱚᱠᱚᱭ ᱦᱚᱸ ᱠᱟᱹᱢᱤᱭᱟᱹ ᱠᱚ ᱱᱚᱰᱮ ᱵᱟᱠᱚ ᱧᱮᱞᱚᱜ ᱠᱟᱱᱟ᱾ ᱡᱟᱦᱟᱸ ᱩᱱᱠᱩ ᱜᱚᱲᱚ ᱛᱮᱦᱮᱧ ᱵᱟᱠᱚ ᱮᱢ ᱟᱠᱟᱜᱼᱟ᱾ ᱱᱚᱣᱟ ᱨᱮ ᱟᱹᱰᱤ ᱫᱩᱠ ᱞᱤᱧ ᱵᱩᱡᱷᱟᱹᱣᱮᱫᱼᱟ᱾ ᱟᱭᱢᱟ ᱟᱭᱢᱟ ᱥᱟᱨᱦᱟᱣ᱾ ᱟᱨ ᱠᱤᱪᱷᱩ ᱦᱚᱲ ᱵᱚ ᱠᱩᱞᱤ ᱠᱚᱣᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ ᱟᱨ ᱛᱮᱦᱮᱧ ᱪᱮᱫ ᱪᱤᱠᱟᱹ ᱯᱮ ᱵᱚᱱᱫ ᱞᱮᱫᱼᱟ, ᱚᱱᱟ ᱞᱟᱹᱭ ᱵᱤᱱ᱾ ᱟᱹᱞᱤᱧ ᱫᱚ ᱦᱩᱭᱩᱜ ᱠᱟᱱᱟ ᱡᱳᱜᱮᱥᱣᱚᱨ ᱢᱩᱱᱰᱨᱤ, ᱛᱟᱦᱮᱸ ᱫᱚ ᱵᱷᱩᱵᱚᱱᱮᱥᱚᱨ ᱞᱤᱧ ᱛᱟᱦᱮᱱ ᱠᱟᱱᱟ᱾ ᱱᱚᱣᱟ ᱛᱮᱦᱮᱧ ᱩᱰᱤᱥᱟ ᱢᱚᱭᱩᱨᱵᱷᱚᱸᱡᱽ ᱵᱚᱱᱫ ᱞᱟᱹᱜᱤᱫ ᱞᱤᱧ ᱦᱮᱡ ᱟᱠᱟᱱᱟ ᱟᱹᱰᱤ ᱟᱹᱰᱤ ᱡᱷᱟᱹᱞ ᱠᱷᱚᱱ᱾ ᱟᱫᱚ ᱛᱮᱦᱮᱧ ᱦᱩᱭᱩᱜ ᱠᱟᱱᱟ, ᱢᱟᱥᱟ ᱟᱨᱢᱤ ᱯᱟᱦᱴᱟ ᱠᱷᱚᱱ ᱠᱚ ᱰᱟᱠᱨᱟ ᱠᱚ ᱚᱢ ᱞᱟᱜ ᱛᱮᱦᱮᱧ ᱢᱚᱭᱩᱨᱵᱷᱚᱸᱡᱽ ᱵᱚᱱᱫ᱾ ᱚᱱᱟ ᱠᱷᱟᱹᱛᱤᱨ ᱦᱮᱡ ᱟᱠᱟᱱᱟ ᱵᱷᱩᱵᱚᱱᱮᱥᱚᱨ ᱠᱷᱚᱱ᱾ ᱫᱟᱹᱵᱤ ᱠᱚᱫᱚ ᱪᱮᱫ ᱠᱚ ᱛᱟᱦᱮᱸ ᱠᱟᱱᱟ? ᱫᱟᱹᱵᱤ ᱛᱟᱦᱮᱸ ᱠᱟᱱᱟ ᱥᱟᱱᱛᱟᱲᱤ ᱵᱷᱟᱥᱟ ᱫᱤᱛᱤᱭᱚ, ᱩᱰᱤᱥᱟ ᱨᱮ ᱫᱤᱛᱤᱭᱚ ᱵᱷᱟᱥᱟ ᱱᱟᱢᱤᱠᱚᱨᱚᱱ ᱞᱟᱹᱜᱤᱫ ᱫᱟᱹᱵᱤ ᱛᱟᱦᱮᱸ ᱠᱟᱱᱟ᱾ ᱟᱨ ᱦᱚ ᱢᱩᱱᱰᱟᱨᱤ ᱚᱥᱴᱚᱢ ᱚᱱᱩᱪᱷᱮᱫ ᱨᱮ ᱫᱟᱹᱵᱤ ᱛᱚᱞᱚᱜ ᱢᱟ ᱥᱚᱨᱠᱟᱨ ᱴᱷᱮᱱ, ᱚᱱᱟᱞᱮ ᱫᱟᱹᱵᱤ ᱞᱮᱫ ᱛᱟᱦᱮᱸᱫ᱾ ᱟᱹᱰᱤ ᱟᱹᱰᱤ ᱱᱟᱯᱟᱭ, ᱟᱹᱰᱤ ᱱᱤᱡᱮᱨᱟᱜ ᱦᱚᱠ ᱫᱟᱹᱵᱤ ᱛᱟᱦᱮᱸ ᱠᱟᱱᱟ᱾ ᱡᱟᱦᱳ, ᱥᱚᱨᱠᱟᱨ ᱚᱱᱟᱭ ᱢᱟᱱᱟᱣ ᱵᱟᱛᱟᱣᱮᱫᱼᱟ ᱪᱮ ᱵᱟᱝᱟ, ᱧᱮᱞ ᱟᱵᱚ᱾ ᱜᱚᱢᱠᱮ, ᱱᱟᱥᱮᱱᱟᱜ ᱟᱹᱵᱤᱱ ᱩᱯᱨᱩᱢ ᱞᱟᱹᱭ ᱵᱤᱱ ᱟᱨ ᱛᱮᱦᱮᱧ ᱪᱮᱫ ᱪᱤᱠᱟᱹ ᱯᱮ ᱵᱚᱱᱫ ᱞᱮᱫᱼᱟ? ᱦᱮᱸ, ᱟᱹᱞᱤᱧᱟᱜ ᱧᱩᱛᱩᱢ ᱠᱟᱱᱟ ᱜᱳᱨᱟᱝᱜᱚ ᱵᱟᱸᱫᱤᱭᱟ᱾ ᱛᱤᱥᱤᱝ ᱟᱵᱚ ᱥᱟᱨᱟ ᱟᱵᱚ ᱱᱮᱱ ᱢᱚᱭᱩᱨᱵᱷᱚᱸᱡᱽ ᱰᱤᱥᱴᱨᱤᱠᱴ ᱵᱚᱱᱫ ᱛᱟᱦᱮᱸ ᱠᱟᱱᱟ᱾ ᱪᱮᱱᱟᱪ ᱟᱵᱚ ᱥᱟᱱᱛᱟᱲᱟ ᱮᱵᱚᱝ ᱦᱚ ᱵᱷᱟᱥᱟ, ᱢᱩᱱᱰᱟᱨᱤ ᱵᱷᱟᱥᱟ, ᱳᱰᱤᱥᱟ ᱨᱮᱭᱟᱜ ᱫᱤᱛᱤᱭᱚ ᱨᱟᱡᱽ ᱵᱷᱟᱥᱟ ᱩᱠᱩᱱᱟ ᱱᱟᱢᱮ ᱞᱟᱹᱜᱤᱫ ᱛᱤᱥᱤᱝ ᱟᱵᱚ ᱢᱩᱠᱷᱭᱚᱢᱚᱱᱛᱨᱤ ᱛᱮᱨᱮ ᱩᱠᱩᱱᱟ ᱟᱵᱚ ᱫᱟᱹᱵᱤ ᱮᱢ ᱞᱮᱱᱟ᱾ ᱛᱚ ᱚᱱᱟ ᱮᱥᱩ ᱵᱟᱹᱬᱤ ᱛᱮ ᱥᱚᱯᱲᱟᱣ ᱟᱠᱟᱱᱟ᱾ ᱤᱱᱟᱹᱛᱮ ᱟᱵᱚ ᱦᱚ ᱵᱷᱟᱥᱟ ᱮᱵᱚᱝ ᱢᱩᱱᱰᱟᱨᱤ ᱵᱷᱟᱥᱟ ᱩᱠᱩᱱᱟ ᱟᱵᱚ ᱥᱚᱝᱵᱤᱫᱷᱟᱱ ᱨᱮᱭᱟᱜ 8 ᱥᱤᱰᱩᱞ ᱱᱟᱢᱮ ᱛᱮ ᱤᱱᱟᱹ ᱨᱮᱭᱟᱜ ᱫᱟᱹᱵᱤ ᱛᱟᱦᱮᱸ ᱠᱟᱱᱟ᱾ ᱛᱚ ᱮᱥᱩ ᱵᱟᱹᱬᱤ ᱛᱮ ᱛᱤᱥᱤᱝ ᱟᱵᱚ ᱥᱟᱨᱟ ᱱᱮᱱ ᱢᱚᱭᱩᱨᱵᱷᱚᱸᱡᱽ ᱟᱵᱚ ᱵᱟᱡᱟᱨ, ᱴᱷᱟᱠᱩᱨᱢᱩᱸᱰᱟᱹ ᱵᱟᱡᱟᱨ, ᱠᱚᱨᱚᱧᱡᱤᱭᱟᱹ ᱵᱟᱡᱟᱨ, ᱡᱚᱥᱤᱯᱩᱨ, ᱢᱚᱭᱩᱨᱵᱷᱚᱸᱡᱽ ᱥᱟᱵᱮᱱ ᱯᱟᱭ ᱛᱮ ᱮᱥᱩ ᱵᱟᱹᱬᱤ ᱵᱚᱱᱫ ᱚᱵᱟᱱ ᱞᱮᱱᱟ᱾ ᱛᱚ ᱟᱞᱮ ᱟᱥᱟᱭ ᱛᱟᱱᱟᱞᱮ ᱛᱤᱥᱤᱝ ᱱᱮᱱ ᱟᱵᱚ ᱫᱟᱹᱵᱤ ᱩᱠᱩᱱᱟ ᱛᱟᱦᱮᱸ ᱠᱟᱱᱟ ᱳᱰᱤᱥᱟ ᱥᱚᱨᱠᱟᱨ ᱛᱟᱨᱮ, ᱟᱭ ᱛᱟᱨᱮ ᱵᱮᱴᱟᱭᱮᱱ ᱛᱮ ᱟᱵᱚ ᱱᱮᱱ ᱠᱟᱡᱤ ᱡᱟᱜᱟᱨ ᱠᱚ ᱮᱥᱩ ᱵᱟᱹᱬᱤ ᱛᱮ ᱟᱭᱩᱢ ᱠᱮᱛᱮ ᱟᱵᱚ ᱱᱮᱱ ᱥᱟᱱᱛᱟᱲᱤ, ᱢᱩᱱᱰᱟᱨᱤ ᱮᱵᱚᱝ ᱦᱚ ᱵᱷᱟᱥᱟ ᱩᱠᱩᱱᱟ ᱟᱵᱚ ᱫᱤᱛᱤᱭᱚ ᱨᱟᱡᱽ ᱵᱷᱟᱥᱟ ᱢᱮᱱᱛᱮ ᱵᱚ ᱠᱟᱡᱤ ᱛᱮᱱᱮ ᱤᱱᱟ ᱢᱟᱱᱱᱚᱛᱟ ᱱᱟᱢᱮᱠᱟ᱾ ᱚᱸᱰᱮ ᱟᱵᱚ ᱦᱚ ᱮᱵᱚᱝ ᱥᱟᱱᱛᱟᱲᱟ ᱵᱷᱟᱥᱟ, ᱢᱩᱱᱰᱟ ᱮᱵᱚᱝ ᱥᱟᱱᱛᱟᱲᱟ ᱵᱷᱟᱥᱟ, ᱦᱚ ᱵᱷᱟᱥᱟ, ᱢᱩᱱᱰᱟᱨᱤ ᱵᱷᱟᱥᱟ ᱩᱠᱩᱱᱟ ᱟᱯᱤᱭᱮ ᱰᱤᱢᱟᱱᱰ ᱞᱮᱱᱟ ᱪᱮ ᱟᱵᱚ ᱳᱰᱤᱥᱟ ᱨᱮᱭᱟᱜ ᱫᱤᱛᱤᱭᱚ ᱨᱟᱡᱽ ᱵᱷᱟᱥᱟ᱾ ᱚᱸᱰᱮ ᱦᱚ ᱤᱱᱟᱛᱮ ᱢᱩᱱᱰᱟᱨᱤ ᱵᱷᱟᱥᱟ ᱟᱵᱚ ᱥᱚᱝᱵᱤᱫᱷᱟᱱ ᱨᱮ 8 ᱥᱤᱰᱩᱞ ᱨᱮ ᱱᱟᱢᱮᱠᱟ ᱢᱮᱱᱛᱮ ᱤᱱᱟ ᱫᱟᱹᱵᱤ ᱛᱟᱦᱮᱸ ᱠᱟᱱᱟ᱾ ᱟᱹᱰᱤ ᱱᱟᱯᱟᱭ᱾ ᱟᱨᱦᱚᱸ ᱠᱤᱪᱷᱤ ᱜᱚᱢᱠᱮ ᱠᱚ ᱱᱚᱰᱮ ᱵᱚ ᱠᱩᱞᱤ ᱧᱚᱜ ᱠᱚᱣᱟ, ᱩᱱᱠᱩ ᱠᱚ ᱪᱮᱫ ᱠᱚ ᱞᱟᱹᱭᱮᱫᱼᱟ᱾ ᱜᱚᱢᱠᱮ, ᱱᱟᱥᱮᱱᱟᱜ ᱟᱹᱵᱤᱱ ᱱᱟᱥᱮᱱᱟᱜ ᱵᱤᱱ ᱞᱟᱹᱭ ᱧᱚᱜᱟ, ᱩᱯᱨᱩᱢ ᱛᱟᱹᱵᱤᱱ᱾ ᱩᱯᱨᱩᱢ ᱟᱹᱞᱤᱧ ᱥᱟᱞᱟᱭᱵᱮᱲᱟ ᱥᱚᱨᱯᱚᱧᱪ ᱠᱟᱱᱟᱞᱤᱧ, ᱥᱩᱠᱞᱟᱞ ᱦᱚ ᱠᱟᱱᱟᱞᱤᱧ᱾ ᱟᱫᱚ ᱛᱮᱦᱮᱧᱟᱜ ᱫᱟᱹᱵᱤ, ᱚᱥᱴᱚᱢ ᱚᱱᱩᱪᱷᱮᱫ ᱨᱮ ᱥᱟᱢᱤᱞᱮ ᱱᱟᱢᱮᱠᱟ᱾ ᱟᱵᱚ ᱨᱮᱱ ᱳᱰᱤᱥᱟ ᱨᱟᱡᱽᱡᱚ ᱨᱮ ᱟᱹᱫᱤᱵᱟᱹᱥᱤ ᱠᱚ ᱯᱩᱨᱟᱹ ᱥᱚᱝᱠᱷᱟ ᱨᱮ ᱢᱮᱱᱟᱜ ᱠᱚᱣᱟ᱾ ᱱᱟ ᱯᱚᱨᱡᱚᱱᱛᱚ ᱟᱹᱫᱤᱵᱟᱹᱥᱤ ᱠᱚ ᱡᱮ ᱦᱚ ᱵᱷᱟᱥᱟ ᱥᱠᱩᱞ ᱨᱮ ᱢᱟᱱᱱᱚᱛᱟ ᱟᱹᱣᱨᱤ ᱱᱟᱢᱮᱭᱟ, ᱥᱠᱩᱞ ᱨᱮ ᱥᱤᱠᱠᱷᱟ ᱠᱚ ᱡᱮᱢᱛᱤ ᱛᱟᱭᱚᱜ ᱟᱠᱚ, ᱦᱚ ᱛᱮ ᱯᱟᱲᱦᱟᱣ ᱦᱚᱵᱟᱣ ᱠᱟ, ᱚᱱᱟᱜᱮ ᱟᱹᱞᱤᱧᱟᱜ ᱫᱟᱹᱵᱤ ᱫᱚ᱾ ᱟᱫᱚ ᱦᱚ ᱛᱮ ᱥᱟᱱᱛᱟᱲ ᱛᱮ ᱯᱟᱲᱦᱟᱣ ᱦᱚᱵᱟᱣ ᱠᱟ, ᱚᱨᱟᱝ ᱪᱤᱛᱤ ᱢᱟᱱᱱᱚᱛᱟ ᱱᱟᱢᱮᱠᱟ, ᱟᱫᱚ ᱥᱟᱱᱛᱟᱲᱟ ᱟᱨᱜᱮ ᱨᱟᱡᱽᱡᱚ ᱵᱷᱟᱥᱟ ᱨᱮ ᱢᱟᱱᱱᱚᱛᱟ ᱱᱟᱢᱮᱠᱟ, ᱚᱱᱟᱜᱮ ᱟᱹᱞᱤᱧᱟᱜ ᱫᱟᱹᱵᱤ ᱫᱚ᱾ ᱟᱹᱰᱤ ᱫᱩᱠ ᱨᱮᱭᱟᱜ ᱠᱟᱛᱷᱟ, ᱢᱟᱱᱮ ᱟᱵᱚ ᱡᱮᱦᱮᱛᱩ ᱦᱚ ᱠᱤ ᱢᱩᱱᱰᱟᱨᱤ ᱠᱚ 8 ᱥᱤᱰᱩᱞ ᱨᱮ ᱵᱟᱭ ᱧᱟᱢ ᱟᱠᱟᱫ, ᱥᱚᱝᱵᱤᱫᱷᱟᱱ ᱨᱮ 8 ᱥᱤᱰᱩᱞ ᱨᱮ ᱵᱟᱭ ᱧᱟᱢ ᱟᱠᱟᱫ, ᱡᱟᱦᱟᱸ ᱯᱷᱚᱲᱚ ᱨᱮ ᱠᱤ ᱟᱵᱚᱨᱮᱱ ᱜᱤᱫᱽᱨᱟᱹ ᱠᱚ ᱡᱟᱱᱟᱢ ᱟᱲᱟᱝ ᱵᱟ ᱢᱟᱛᱨᱩᱵᱷᱟᱥᱟ ᱨᱮ ᱥᱤᱠᱠᱷᱟ ᱠᱷᱚᱱ ᱠᱚ ᱵᱚᱧᱪᱤᱛᱚᱜ ᱠᱟᱱᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱚᱱᱟ ᱢᱮ ᱥᱩ ᱫᱩᱠ ᱨᱮᱭᱟᱜ ᱠᱟᱡᱤ, ᱡᱮᱦᱮᱛᱩ ᱥᱚᱨᱠᱟᱨ ᱵᱟᱨᱚᱢᱵᱟᱨ ᱫᱟᱹᱵᱤ ᱯᱚᱛᱨᱚ ᱮᱢᱟᱭ ᱠᱟᱱ ᱨᱮᱦᱚᱸ ᱟᱵᱚᱭ ᱠᱟᱡᱤ ᱠᱟ ᱟᱭᱩᱢᱮ ᱛᱟᱱᱟ, ᱤᱱᱟᱹᱜᱮ ᱥᱩ ᱫᱩᱠ ᱨᱮᱭᱟᱜ ᱠᱟᱡᱤ᱾ ᱡᱮᱦᱮᱛᱩ ᱟᱵᱚ ᱠᱟᱡᱤᱭᱟ ᱡᱩᱫᱤ ᱠᱟ ᱟᱭᱩᱢᱮᱭᱟ, ᱮᱸᱰᱮ ᱫᱚ ᱟᱵᱚ ᱨᱟᱡᱽ ᱨᱟᱥᱛᱟ ᱨᱮᱵᱚ ᱟᱸᱫᱩᱱᱮ, ᱚᱸᱰᱮ ᱟᱭᱟᱜ ᱡᱟᱭᱜᱟ ᱨᱮ ᱡᱮᱢᱛᱤ ᱥᱮᱸᱜᱮᱞ ᱵᱚ ᱡᱩᱞᱤᱭᱟ᱾ ᱧᱩᱛᱩᱢ ᱫᱚ ᱜᱚᱬᱮᱥᱚᱨ ᱜᱟᱜᱽᱨᱟᱭ, ᱟᱰᱵᱳᱠᱮᱴ, ᱠᱚᱨᱚᱧᱡᱤᱭᱟ ᱵᱟᱨ ᱮᱥᱳᱥᱤᱭᱮᱥᱚᱱ᱾ ᱟᱪᱪᱷᱟ, ᱛᱮᱦᱮᱧ ᱪᱮᱫ ᱞᱟᱹᱜᱤᱫ ᱱᱟᱦᱟᱜ ᱨᱟᱞᱤ ᱟᱨ ᱫᱷᱟᱨᱱᱟ ᱪᱮᱫ ᱞᱟᱹᱜᱤᱫ ᱛᱟᱦᱮᱸ ᱠᱟᱱᱟ? ᱛᱮᱦᱮᱧ ᱨᱟᱞᱤ ᱚᱱᱟ ᱠᱷᱟᱹᱛᱤᱨ ᱛᱟᱦᱮᱸ ᱠᱟᱱᱟ ᱡᱮ ᱡᱚᱵ ᱛᱚᱠ ᱟᱵᱚ ᱢᱤᱫᱴᱟᱝ ᱵᱷᱟᱥᱟ ᱟᱨ ᱥᱚᱝᱥᱠᱨᱤᱛᱤ ᱟᱫᱚᱜᱼᱟ, ᱛᱚᱵᱮ ᱚᱱᱟ ᱡᱟᱹᱛᱤ ᱟᱫ ᱤᱫᱤ ᱥᱚᱡᱽ ᱠᱟᱱᱟ᱾ ᱛᱮᱦᱮᱧ ᱵᱚᱱ ᱧᱮᱞ ᱠᱟᱱ ᱡᱷᱟᱲᱠᱷᱚᱸᱰ ᱥᱚᱨᱠᱟᱨ ᱟᱵᱚ ᱥᱟᱱᱛᱟᱲᱤ, ᱢᱩᱱᱰᱟᱨᱤ, ᱦᱚ ᱵᱷᱟᱥᱟ ᱡᱷᱟᱲᱠᱷᱚᱸᱰ ᱨᱮᱱᱟᱜ ᱫᱤᱛᱤᱭᱚ ᱨᱟᱡᱽ ᱵᱷᱟᱥᱟ ᱜᱷᱳᱥᱚᱱᱟ ᱠᱟᱜᱼᱟ, ᱟᱫᱚ ᱪᱟᱹᱞᱩ ᱟᱠᱟᱱᱟ ᱚᱱᱟ ᱨᱮᱱᱟᱜ᱾ ᱟᱨ ᱚᱱᱠᱟᱜᱮ ᱳᱭᱮᱥᱴ ᱵᱮᱝᱜᱚᱞ ᱨᱮ ᱥᱟᱱᱛᱟᱲ ᱵᱷᱟᱥᱟ ᱫᱤᱛᱤᱭᱚ ᱨᱟᱡᱽ ᱵᱷᱟᱥᱟ ᱠᱟᱛᱮ ᱨᱮ ᱜᱷᱳᱥᱚᱱᱟ ᱟᱠᱟᱜᱼᱟ, ᱟᱫᱚ ᱚᱱᱟ ᱨᱮᱭᱟᱜ ᱢᱟᱱᱮ ᱚᱯᱷᱤᱥᱤᱭᱟᱞ ᱯᱨᱚᱠᱨᱤᱭᱟ ᱪᱟᱹᱞᱩ ᱟᱠᱟᱱᱟ᱾ ᱫᱩᱠ ᱨᱮᱱᱟᱜ ᱠᱟᱛᱷᱟ, ᱚᱠᱟ ᱳᱰᱤᱥᱟ ᱨᱮ ᱟᱵᱚ ᱞᱟᱲᱠᱟ ᱪᱤ ᱦᱚ ᱠᱚ, ᱥᱟᱱᱛᱟᱲ ᱠᱚ ᱡᱚᱛᱚ ᱠᱷᱚᱱ ᱵᱤᱥᱛᱤ ᱯᱚᱯᱩᱞᱮᱥᱚᱱ ᱨᱮᱱᱟᱜ ᱵᱚ, ᱚᱱᱟ ᱨᱟᱡᱽᱡᱚ ᱳᱰᱤᱥᱟ ᱛᱮᱦᱮᱧ ᱦᱤᱞᱳᱜ ᱢᱟᱱᱮ ᱟᱵᱚ ᱥᱟᱱᱛᱟᱲ ᱟᱨ ᱦᱚ ᱟᱨ ᱢᱩᱱᱰᱟᱨᱤ ᱢᱟᱱᱮ ᱫᱤᱛᱤᱭᱚ ᱨᱟᱡᱽ ᱵᱷᱟᱥᱟ ᱵᱟᱭ ᱜᱷᱳᱥᱚᱱᱟ ᱠᱷᱟᱹᱛᱤᱨ ᱟᱵᱚ ᱢᱟᱱᱮ ᱵᱷᱟᱥᱟ ᱨᱮ ᱢᱟᱱᱮ ᱟᱵᱚ ᱡᱮᱢᱚᱱ ᱩᱱᱱᱚᱛᱤ ᱦᱩᱭᱩᱜ ᱠᱟᱛᱷᱟ, ᱪᱮᱫ ᱞᱮᱠᱟ ᱰᱮᱵᱷᱞᱚᱯ ᱦᱩᱭᱩᱜ ᱠᱟᱛᱷᱟ, ᱚᱱᱟ ᱵᱟᱭ ᱦᱩᱭ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮᱦᱮᱧ ᱡᱚ ᱚᱠᱟ ᱟᱱᱫᱳᱞᱚᱱ ᱛᱟᱦᱮᱸ ᱠᱟᱱᱟ, ᱛᱮᱦᱮᱧ ᱚᱠᱟ ᱢᱤᱫᱴᱟᱝ ᱵᱚᱱᱫᱷ ᱰᱟᱠᱨᱟ ᱛᱟᱦᱮᱸ ᱠᱟᱱᱟ, ᱪᱮ ᱳᱰᱤᱥᱟ ᱥᱚᱨᱠᱟᱨ ᱛᱩᱨᱚᱱᱛ ᱥᱟᱱᱛᱟᱲ, ᱦᱚ, ᱢᱩᱱᱰᱟᱨᱤ ᱵᱷᱟᱥᱟ ᱤᱢᱤᱰᱤᱭᱮᱴᱞᱤ ᱢᱟᱱᱮ ᱳᱰᱤᱥᱟ ᱨᱮ ᱥᱮᱠᱮᱱᱰ ᱤᱭᱟᱨ ᱨᱟᱡᱽᱵᱷᱟᱥᱟ ᱜᱷᱳᱥᱚᱱᱟ ᱠᱟᱜ ᱢᱟᱛᱮ᱾ ᱟᱵᱚ ᱥᱚᱝᱵᱤᱫᱷᱟᱱ ᱨᱮᱭᱟᱜ ᱢᱟᱱᱮ ᱠᱟᱹᱱᱩᱱ ᱚᱱᱩᱥᱟᱨᱮ, ᱫᱷᱟᱨᱟ ᱚᱱᱩᱥᱟᱨᱮ ᱟᱵᱚ ᱫᱚ ᱢᱟᱱᱮ ᱵᱷᱟᱥᱟ ᱨᱮᱱᱟᱜ ᱥᱤᱠᱨᱤᱛᱤ ᱱᱟᱢ ᱢᱟᱱᱮ ᱟᱹᱰᱤ ᱫᱚᱨᱠᱟᱨ ᱠᱟᱱᱟ᱾ ᱚᱱᱟ ᱨᱮᱭᱟᱜ ᱯᱨᱚᱵᱷᱤᱡᱚᱱ ᱦᱚᱸ ᱦᱮᱱᱟᱜᱼᱟ᱾ ᱫᱩᱠ ᱨᱮᱱᱟᱜ ᱠᱟᱛᱷᱟ, ᱱᱤᱱᱟᱹᱜ ᱥᱟᱞ ᱢᱟᱱᱮ ᱥᱟᱫᱷᱤᱱ ᱵᱟᱫᱽ ᱨᱮᱦᱚᱸ ᱟᱵᱚ ᱢᱟᱱᱮ ᱥᱟᱱᱛᱟᱲ, ᱦᱚ ᱟᱨ ᱢᱩᱱᱰᱟᱨᱤ ᱫᱤᱛᱤᱭᱚ ᱨᱟᱡᱽᱵᱷᱟᱥᱟ ᱳᱰᱤᱥᱟ ᱨᱮ ᱵᱟᱭ ᱤᱭᱟᱹ ᱠᱟᱜᱼᱟ᱾ ᱚᱱᱟ ᱠᱷᱟᱹᱛᱤᱨ ᱪᱮᱫ ᱦᱩᱭᱩᱜ ᱠᱟᱱᱟ, ᱡᱮᱦᱮᱛᱩ ᱟᱵᱚ ᱥᱟᱱᱛᱟᱲ ᱵᱷᱟᱥᱟ ᱥᱚᱝᱵᱤᱫᱷᱟᱱ ᱨᱮ ᱚᱥᱴᱚᱢ ᱚᱱᱩᱥᱩᱪᱤ ᱨᱮ ᱥᱟᱢᱤᱞ ᱟᱠᱟᱱᱟ, ᱚᱱᱟ ᱠᱷᱟᱹᱛᱤᱨ ᱡᱤᱛᱱᱟ ᱵᱷᱤ UPSC ᱨᱮ ᱡᱚ ᱛᱤᱱᱟᱹᱜ ᱮᱠᱡᱟᱢ ᱠᱚ ᱦᱩᱭᱩᱜ ᱠᱟᱱᱟ, ᱚᱸᱰᱮ ᱥᱟᱱᱛᱟᱲ ᱚᱯᱥᱚᱱ ᱛᱟᱦᱮᱱ ᱠᱟᱱᱟ᱾ ᱠᱤᱱᱛᱩ ᱫᱩᱠ ᱨᱮᱱᱟᱜ ᱠᱟᱛᱷᱟ, ᱳᱰᱤᱥᱟ ᱥᱚᱨᱠᱟᱨ ᱠᱷᱚᱱ ᱛᱤᱱᱟᱹᱜ ᱮᱠᱡᱟᱢ ᱦᱩᱭᱩᱜ ᱠᱟᱱᱟ, ᱫᱚ ᱡᱚᱵ ᱛᱚᱠ ᱳᱰᱤᱥᱟ ᱥᱚᱨᱠᱟᱨ ᱚᱱᱟ ᱨᱮᱱᱟᱜ ᱥᱟᱱᱛᱟᱲ, ᱢᱩᱱᱰᱟᱨᱤ, ᱦᱚ ᱢᱟᱱᱮ ᱫᱤᱛᱤᱭᱚ ᱨᱟᱡᱽᱵᱷᱟᱥᱟ ᱵᱟᱭ ᱜᱷᱳᱥᱚᱱᱟᱭᱟ, ᱚᱱᱟ ᱟᱵᱚ ᱡᱮ OPSC, SSC ᱪᱮ OSSC, ᱢᱟᱱᱮ ᱚᱱᱟᱨᱮ ᱢᱟᱱᱮ ᱟᱵᱚ ᱵᱷᱟᱥᱟ ᱨᱮ ᱵᱟᱭ ᱛᱟᱦᱮᱱᱟ᱾ ᱚᱱᱟ ᱠᱷᱟᱹᱛᱤᱨ ᱟᱵᱚ ᱚᱱᱟ ᱢᱤᱫᱴᱟᱝ ᱚᱠᱟ ᱟᱵᱚ ᱵᱷᱟᱥᱟ ᱛᱮ ᱢᱤᱫᱴᱟᱝ ᱡᱩᱫᱤ ᱠᱚᱥᱪᱮᱱ ᱦᱤᱡᱩᱜᱼᱟ, ᱛᱚᱵᱮ ᱟᱵᱚ ᱠᱷᱟᱹᱛᱤᱨ ᱢᱤᱫᱴᱟᱝ ᱥᱚᱢᱡᱷᱟᱣ ᱨᱮ ᱢᱟᱱᱮ ᱥᱩᱵᱤᱫᱷᱟ ᱦᱩᱭᱩᱜᱼᱟ ᱟᱵᱚ᱾ ᱟᱨ ᱚᱱᱟ ᱥᱟᱶᱛᱮ ᱟᱵᱚ ᱢᱟᱱᱮ ᱟᱱᱥᱟᱨ ᱮᱢ ᱨᱮᱵᱚ ᱥᱩᱵᱤᱫᱷᱟᱜᱼᱟ᱾ ᱡᱟ ᱯᱚᱨ ᱠᱤ ᱟᱵᱚ ᱟᱹᱫᱤᱵᱟᱹᱥᱤ ᱡᱚ ᱪᱷᱟᱛᱨᱚ ᱠᱚ ᱢᱮᱱᱟᱜ ᱠᱚᱣᱟ, ᱢᱟᱱᱮ ᱯᱟᱹᱴᱷᱩᱣᱟᱹ ᱠᱚ ᱦᱮᱱᱟᱜ ᱠᱚᱣᱟ, ᱩᱱᱠᱩ ᱵᱮᱥ ᱞᱮᱠᱟ ᱠᱚ ᱚᱞ ᱫᱟᱲᱮᱭᱟᱜᱼᱟ ᱟᱨ ᱵᱮᱥ ᱢᱟᱨᱠ ᱠᱮᱯᱪᱟᱨ ᱫᱟᱲᱮᱭᱟᱜᱼᱟ ᱠᱚ᱾ ᱱᱮᱛᱟ ᱢᱚᱱᱛᱨᱤ MP MLA ᱠᱚᱣᱟᱜ ᱢᱟ ᱚᱱᱟ ᱢᱟ ᱢᱤᱫᱴᱟᱝ ᱵᱮᱢᱟᱨ ᱠᱟᱱᱟ᱾ ᱟᱠᱚ ᱢᱟ ᱚᱱᱟ ᱵᱟᱠᱚ ᱢᱮᱱ ᱞᱮᱠᱷᱟᱱ, ᱮᱲᱮ ᱠᱟᱛᱷᱟ ᱵᱟᱠᱚ ᱢᱮᱱ ᱞᱮᱠᱷᱟᱱ ᱦᱚᱲ ᱠᱚᱢᱟ ᱢᱚᱱᱮ ᱵᱟᱠᱚ ᱜᱟᱵᱟᱣ ᱫᱟᱲᱮᱭᱟᱠᱚᱣᱟ᱾ ᱤᱠᱷᱟᱹᱱ ᱟᱠᱚ ᱡᱮᱛᱮ ᱠᱚ ᱪᱮᱭᱟᱨᱯᱟᱨᱥᱚᱱᱚᱜᱼᱟ ᱠᱚ, ᱩᱱ ᱡᱚᱦᱚᱜ ᱫᱚ ᱚᱱᱟ ᱢᱟᱨᱮ ᱠᱟᱛᱷᱟ ᱡᱚᱛᱚ ᱥᱴᱮᱡᱽ ᱨᱮ ᱥᱯᱤᱪ ᱠᱚᱫᱚ ᱠᱚ ᱦᱤᱲᱤᱧᱟ᱾ ᱱᱚᱝᱠᱟ ᱚᱸᱰᱮ ᱡᱟᱭᱜᱟ ᱨᱤᱧ ᱢᱮᱱ ᱞᱮᱫᱼᱟ ᱪᱮ ᱚᱱᱟ ᱪᱤᱧ ᱠᱟᱹᱢᱤᱭᱟᱠᱚᱣᱟ, ᱚᱱᱟ ᱠᱚ ᱪᱮᱫ ᱦᱚᱸ ᱵᱟᱠᱚ ᱠᱟᱹᱢᱤᱭᱟ᱾ ᱟᱨ ᱩᱱᱠᱩ ᱦᱚᱲ ᱜᱮ ᱥᱟᱺᱜᱤᱧ ᱠᱷᱚᱱ ᱵᱟᱝ ᱩᱯᱨᱩᱢ ᱦᱚᱲ ᱦᱚᱸᱠᱚ ᱡᱚᱦᱟᱨ ᱟᱠᱚᱣᱟ᱾ ᱡᱮᱛᱮ ᱠᱚ ᱯᱟᱣᱟᱨ ᱯᱟᱨᱥᱚᱱᱚᱜᱼᱟ ᱠᱚ, ᱩᱱᱠᱩ ᱟᱠᱚᱣᱟᱜ ᱡᱟᱸᱜᱟ ᱞᱟᱛᱟᱨᱮᱢ ᱡᱚᱦᱟᱨ ᱦᱚᱸ ᱵᱟᱠᱚ ᱠᱚᱭᱚᱜ ᱵᱚᱱᱟ᱾ ᱟᱵᱚᱨᱮᱱ ᱦᱚᱲ ᱜᱮ ᱟᱵᱚ ᱦᱚᱲ ᱜᱮ ᱵᱟᱠᱚ ᱴᱷᱤᱠᱟᱹᱭᱮᱫ ᱵᱚᱱᱟ᱾ ᱛᱮᱦᱮᱧ ᱱᱚᱜᱼᱚᱭ ᱯᱮ ᱧᱮᱞ ᱠᱮᱜᱼᱟ, ᱴᱷᱟᱹᱠᱩᱨᱢᱩᱸᱰᱟᱹ ᱵᱞᱚᱠ, ᱢᱚᱭᱩᱨᱵᱷᱚᱸᱡᱽ ᱡᱮᱞᱟ ᱴᱳᱴᱟᱞ ᱵᱚᱱᱫ ᱞᱮᱱ ᱛᱟᱦᱮᱸᱫ᱾ ᱛᱚ ᱨᱟᱡᱽᱡᱚ ᱥᱚᱨᱠᱟᱨ ᱦᱩᱭᱮᱱ ᱠᱮ ᱠᱮᱱᱫᱨᱚ ᱥᱚᱨᱠᱟᱨ, ᱛᱮᱦᱮᱧ ᱢᱚᱭᱩᱨᱵᱷᱚᱸᱡᱽ ᱨᱤᱱ ᱥᱟᱱᱟᱢ ᱟᱹᱫᱤᱵᱟᱹᱥᱤ ᱠᱚ ᱪᱮᱸᱜᱷᱟ ᱟᱠᱟᱱᱟ ᱠᱚ, ᱡᱟᱦᱟᱸ ᱯᱷᱚᱲᱚ ᱨᱮ ᱠᱤ ᱛᱮᱦᱮᱧ ᱢᱚᱭᱩᱨᱵᱷᱚᱸᱡᱽ ᱥᱟᱱᱟᱢ ᱡᱮᱛᱮ ᱵᱞᱚᱠ ᱨᱮ ᱜᱟᱹᱰᱤ ᱢᱚᱴᱚᱨ ᱥᱟᱶᱛᱮ ᱥᱠᱩᱞ, ᱠᱚᱞᱮᱡᱽ, ᱠᱳᱨᱴ ᱠᱚᱪᱟᱹᱨᱤ, ᱵᱞᱚᱠ, ᱛᱚᱦᱥᱤᱞ ᱡᱮᱛᱮ ᱵᱚᱱᱫ ᱪᱟᱵᱟ ᱟᱠᱟᱱᱟ᱾ ᱟᱯᱮ ᱥᱟᱱᱟᱢ ᱥᱚᱨᱠᱟᱨ ᱨᱮ ᱡᱟᱦᱟᱸ ᱯᱮ ᱫᱩᱲᱩᱵ ᱟᱠᱟᱱ ᱱᱮᱛᱟ ᱢᱚᱱᱛᱨᱤ ᱠᱚ ᱮᱢᱟᱱ ᱠᱚ ᱪᱮᱸᱜᱷᱟᱜ ᱯᱮ, ᱵᱟᱝᱠᱷᱟᱱ ᱫᱟᱨᱟᱭ ᱠᱟᱱᱟ ᱤᱞᱮᱠᱥᱚᱱ᱾ ᱚᱱᱟ ᱯᱨᱚᱛᱤ ᱦᱚᱸ ᱥᱚᱛᱚᱨᱠᱚ ᱛᱟᱦᱮᱱ ᱯᱮ᱾ ᱛᱟᱭᱚᱢ ᱛᱮ ᱵᱟᱝᱠᱷᱟᱱ ᱟᱯᱮ ᱚᱱᱟ ᱵᱷᱳᱴ ᱵᱤᱫᱟᱹᱞ ᱩᱱᱠᱩ ᱟᱹᱫᱤᱵᱟᱹᱥᱤ ᱥᱟᱱᱟᱢ ᱡᱚᱵᱟᱵ ᱠᱚ ᱮᱢᱟ ᱯᱮᱭᱟ᱾ ᱴᱷᱟᱹᱠᱩᱨᱢᱩᱸᱰᱟᱹ ᱵᱞᱚᱠ ᱥᱟᱢᱱᱟ ᱠᱷᱚᱱ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾